ᱟᱹᱣᱨᱤᱧ ᱧᱮᱞ ᱠᱚᱣᱟ᱾ ᱦᱟᱯᱮ ᱟᱞᱚᱢ ᱚᱱ ᱦᱟᱛᱟᱲᱟ᱾ ᱟᱨ ᱵᱤᱞᱚᱱᱯᱩᱨ ᱱᱚᱰᱮ ᱞᱮ ᱦᱮᱡ ᱠᱟᱱᱟ, ᱟᱨ ᱵᱤᱥᱮᱥ ᱢᱤᱫᱴᱮᱡ ᱯᱷᱮᱢᱮᱞᱤ ᱨᱮ᱾ ᱟᱨ ᱱᱚᱰᱮ ᱟᱹᱰᱤ ᱢᱟᱨᱟᱝ ᱜᱩᱦᱟ, ᱟᱨ ᱱᱩᱭ ᱢᱟᱹᱭᱟᱜ ᱡᱤᱵᱚᱱ ᱨᱮ ᱱᱟᱜ ᱤᱧ ᱞᱟᱹᱭ ᱟᱵᱚᱱᱟ᱾ ᱵᱚᱞᱮ ᱚᱱᱟ ᱫᱚ ᱱᱚᱝᱠᱟ, ᱟᱨ ᱱᱩᱭ ᱫᱚ ᱟᱹᱰᱤ ᱟᱭᱢᱟ ᱵᱚᱪᱷᱚᱨ ᱵᱟᱫᱷᱚᱠ ᱦᱟᱹᱥᱩ ᱛᱟᱦᱮᱸ ᱠᱟᱱ ᱛᱟᱭᱟ᱾ ᱟᱨ ᱚᱱᱟ ᱫᱚ ᱟᱭᱢᱟ ᱞᱮᱠᱟᱱᱟᱜ ᱨᱟᱱ, ᱟᱭᱢᱟ ᱞᱮᱠᱟᱱᱟᱜ ᱰᱚᱠᱴᱚᱨ, ᱟᱭᱢᱟ ᱞᱮᱠᱟᱱᱟᱜ ᱢᱮᱰᱤᱥᱤᱱ ᱠᱚ ᱠᱚᱨᱟᱣ ᱠᱮᱫᱟ, ᱪᱮᱫ ᱦᱚᱸ ᱵᱟᱭ ᱠᱟᱹᱢᱤ ᱞᱮᱫᱟ᱾ ᱛᱚ ᱱᱚᱰᱮ ᱛᱤᱱᱨᱮ ᱯᱨᱳᱜᱨᱟᱢ ᱦᱩᱭᱱᱟ ᱟᱨ ᱠᱚᱭ ᱥᱚᱦᱚᱫ ᱦᱩᱭᱱᱟ ᱱᱩᱠᱩ ᱵᱟᱠᱷᱨᱟ ᱛᱮ, ᱟᱨ ᱱᱩᱭ ᱫᱚ ᱮᱱ ᱦᱤᱞᱳᱜ ᱠᱷᱚᱡ ᱜᱮ ᱚᱱᱟ ᱵᱟᱫᱷᱚᱠ ᱦᱟᱹᱥᱩ ᱫᱚ ᱵᱚᱱᱫᱚᱭᱮᱱ ᱛᱟᱭᱟ᱾ ᱪᱮᱫ ᱞᱮᱠᱟ ᱢᱟᱹᱭ, ᱛᱷᱚᱲᱟ ᱜᱟᱱ ᱞᱟᱹᱭ ᱢᱮ ᱡᱮ ᱛᱤᱱᱟᱹᱜ ᱫᱤᱱ ᱜᱟᱱ ᱚᱱᱠᱟ ᱛᱟᱦᱮᱸ ᱠᱟᱱ ᱛᱟᱢᱟ? ᱛᱤᱱᱟᱹᱜ ᱵᱚᱪᱷᱚᱨ? ᱛᱤᱱᱟᱹᱜ ᱵᱚᱪᱷᱚᱨ? ᱛᱟᱦᱮᱸ ᱠᱟᱱᱟ 3 ᱵᱚᱪᱷᱚᱨ ᱜᱟᱱ ᱫᱚ᱾ ᱨᱮᱜᱩᱞᱟᱨ᱾ ᱨᱮᱜᱩᱞᱟᱨ? ᱦᱮᱸ, ᱨᱮᱜᱩᱞᱟᱨ ᱜᱮ ᱛᱟᱦᱮᱸ ᱠᱟᱱᱟ 3 ᱵᱚᱪᱷᱚᱨ ᱜᱟᱱ ᱫᱚ᱾ ᱟᱨ ᱛᱤᱨᱮ ᱠᱚᱭ ᱥᱚᱦᱚᱫ ᱤᱧ ᱦᱟᱛᱟᱣ ᱠᱮᱫᱟ, ᱱᱚᱣᱟ ᱧᱩᱛᱩᱢ ᱛᱮ ᱛᱚ ᱚᱱᱟ ᱫᱚ ᱛᱤᱥ ᱛᱟᱦᱮᱸ ᱠᱟᱱᱟ ᱠᱚᱭ ᱥᱚᱦᱚᱫ ᱦᱟᱛᱟᱣ? ᱠᱚᱭ ᱥᱚᱦᱚᱫ ᱫᱚ ᱛᱟᱦᱮᱸ ᱠᱟᱱᱟ 30 ᱰᱤᱥᱮᱢᱵᱚᱨ᱾ 30 ᱰᱤᱥᱮᱢᱵᱚᱨ᱾ ᱦᱮᱸ᱾ ᱴᱷᱤᱠ᱾ ᱩᱱ ᱦᱤᱞᱳᱜ ᱯᱟᱥᱴᱚᱨ ᱦᱚᱛᱮ ᱛᱮ ᱠᱚᱭ ᱥᱚᱦᱚᱫ ᱤᱧ ᱦᱟᱛᱟᱣ ᱠᱮᱫᱟ᱾ ᱚᱱᱟ 30 ᱰᱤᱥᱮᱢᱵᱚᱨ ᱠᱷᱚᱡ ᱜᱮ ᱵᱚᱱᱫᱚ᱾ 30 ᱰᱤᱥᱮᱢᱵᱚᱨ ᱫᱚ ᱵᱟᱝ᱾ ᱛᱟᱭᱚᱢ᱾ ᱱᱚᱵᱷᱮᱢᱵᱚᱨ᱾ 30 ᱱᱚᱵᱷᱮᱢᱵᱚᱨ᱾ ᱰᱤᱥᱮᱢᱵᱚᱨ᱾ ᱦᱮᱸ, ᱱᱚᱵᱷᱮᱢᱵᱚᱨ, ᱱᱚᱵᱷᱮᱢᱵᱚᱨ᱾ 30 ᱱᱚᱵᱷᱮᱢᱵᱚᱨ᱾ ᱟᱨ ᱪᱮᱫ ᱵᱚᱪᱷᱚᱨ ᱛᱮ ᱛᱤᱱᱟᱹᱜ ᱛᱟᱦᱮᱸ? 2024᱾ 2024᱾ 2024 ᱨᱮᱭᱟᱜ ᱱᱚᱵᱷᱮᱢᱵᱚᱨ 30 ᱛᱟᱹᱨᱤᱠᱷ ᱠᱚᱭ ᱥᱚᱦᱚᱫ ᱤᱧ ᱦᱟᱛᱟᱣ ᱠᱮᱫᱟ ᱟᱨ ᱯᱷᱟᱭᱞᱟᱣ ᱨᱮ ᱦᱩᱭ ᱞᱮᱱᱟ᱾ ᱴᱷᱤᱠ᱾ ᱡᱟᱭᱦᱳᱠ᱾ ᱟᱪᱪᱷᱟ, ᱩᱱ ᱦᱤᱞᱳᱜ ᱟᱨᱦᱚᱸᱧ ᱠᱚᱭ ᱥᱚᱦᱚᱫ ᱚᱱᱟ ᱨᱮᱭᱟᱜ ᱜᱮ ᱦᱟᱛᱟᱣ ᱫᱚᱦᱲᱟ ᱠᱮᱫᱟ᱾ ᱟᱫᱚ ᱩᱱ ᱦᱤᱞᱳᱜ ᱦᱚᱸ, ᱩᱱ ᱦᱤᱞᱳᱜ ᱠᱷᱚᱡ ᱫᱚ ᱟᱨᱦᱚᱸ ᱢᱚᱡᱽ ᱩᱛᱟᱹᱨ ᱮᱱᱟᱹᱧ᱾ ᱢᱚᱡᱽ ᱩᱛᱟᱹᱨ᱾ ᱟᱨ ᱱᱤᱛᱚᱜ ᱫᱚ ᱱᱤᱭᱟᱹ ᱪᱟᱸᱫᱳ ᱫᱚ ᱢᱚᱡᱽ ᱜᱮ ᱦᱩᱭᱱᱟ, ᱮᱱᱛᱮᱫ ᱦᱟᱹᱥᱩ ᱠᱚᱫᱚ ᱵᱟᱝ ᱦᱩᱭ ᱞᱮᱱ ᱛᱤᱧᱟᱹ᱾ ᱴᱷᱤᱠ, ᱴᱷᱤᱠ᱾ ᱟᱫᱚ ᱚᱱᱟᱜᱮ᱾ ᱴᱷᱤᱠ᱾ ᱱᱩᱭ ᱱᱚᱰᱮ ᱵᱚᱱ ᱧᱮᱞᱮ ᱠᱟᱱ ᱱᱩᱠᱩ ᱢᱤᱫ ᱜᱷᱟᱨᱚᱸᱡᱽ ᱨᱮᱱ ᱠᱟᱱᱟ ᱠᱚ᱾ ᱟᱨ ᱱᱩᱭ ᱫᱚ ᱱᱚᱰᱮ ᱨᱤᱱᱤᱡ ᱱᱩᱠᱤᱱ ᱨᱮᱱ ᱠᱟᱹᱴᱤᱡ ᱠᱩᱲᱤ ᱠᱟᱱᱟᱭ᱾ ᱟᱨ ᱱᱩᱭᱟᱜ ᱡᱤᱭᱚᱱ ᱨᱮᱫᱚ ᱟᱹᱰᱤ ᱢᱟᱱᱮ ᱵᱚᱫᱢᱟᱥ, ᱚᱱᱠᱟ ᱵᱤᱱ ᱵᱟᱛᱟᱣ ᱡᱤᱭᱚᱱᱮ ᱵᱤᱛᱟᱹᱣᱮᱫ ᱠᱟᱱ ᱛᱟᱦᱮᱱᱟ᱾ ᱟᱨ ᱡᱟᱦᱟᱸ ᱥᱮᱫ ᱜᱮ ᱪᱟᱞᱟᱜ ᱵᱚᱞᱮ ᱠᱚ ᱯᱟᱸᱡᱟ ᱤᱫᱤᱭᱮ ᱠᱟᱱ ᱛᱟᱦᱮᱱᱟ, ᱚᱠᱟ ᱥᱮᱡᱚᱜ ᱟᱭ ᱱᱟᱦᱟᱜ, ᱛᱚ ᱠᱚ ᱥᱮᱸᱫᱽᱨᱟ ᱵᱟᱲᱟᱭᱮᱫᱮ ᱠᱟᱱ ᱛᱟᱦᱮᱱᱟ᱾ ᱟᱨ ᱚᱱᱠᱟᱱᱟᱜ ᱵᱚᱞᱮ ᱦᱩᱠᱩᱢ ᱜᱚ ᱵᱟᱵᱟᱣᱟᱜ ᱫᱚ ᱫᱚᱦᱚ ᱵᱟᱝ ᱛᱟᱦᱮᱸ ᱠᱟᱱᱟ ᱱᱩᱭᱟᱜ ᱡᱤᱭᱚᱱ ᱨᱮ᱾ ᱟᱨ ᱛᱤᱱᱨᱮ ᱱᱩᱭ ᱞᱟᱹᱜᱤᱫ ᱫᱚ ᱯᱨᱟᱨᱛᱷᱱᱟ ᱦᱩᱭᱱᱟ, ᱟᱨ ᱱᱩᱭ ᱫᱚ ᱮᱱᱦᱤᱞᱳᱜ ᱠᱷᱚᱱ ᱚᱱᱟ ᱫᱟᱬᱟᱱ ᱠᱚ ᱟᱨ ᱚᱱᱟ ᱵᱟᱹᱲᱤᱡ ᱦᱩᱫᱤᱥ ᱠᱚ ᱡᱚᱛᱚ ᱵᱚᱱᱫᱚᱭᱮᱱ ᱛᱟᱭᱟ᱾ ᱢᱚᱱ ᱠᱚ ᱵᱚᱫᱚᱞ᱾ ᱟᱨ ᱢᱚᱱ ᱠᱚ ᱡᱚᱛᱚ ᱵᱚᱫᱚᱞᱮᱱ ᱛᱟᱭᱟ᱾ ᱱᱤᱛᱚᱜ ᱫᱚ ᱡᱟᱦᱟᱸ ᱥᱮᱫ ᱜᱮ ᱪᱟᱞᱟᱜ ᱨᱩᱣᱟᱹᱲ ᱦᱤᱡᱩᱜ ᱠᱟᱱᱟᱭ, ᱟᱨ ᱚᱲᱟᱜ ᱨᱮ ᱢᱚᱡᱽ ᱛᱮ ᱯᱟᱲᱦᱟᱜ ᱡᱤᱭᱚᱱ ᱨᱮ ᱱᱤᱛᱚᱜ ᱢᱚᱡᱽ ᱜᱮ ᱢᱮᱱᱟᱭᱟ᱾ ᱴᱷᱤᱠ᱾ ᱜᱚᱜᱚ ᱛᱟᱠᱚ᱾ ᱟᱨ ᱱᱩᱭᱟᱜ ᱥᱮ ᱵᱟᱹᱧ ᱴᱤᱵᱤ, ᱴᱤᱵᱤ᱾ ᱟᱨ ᱛᱤᱱᱟᱹᱜ ᱫᱤᱱ ᱠᱷᱚᱱ ᱛᱟᱦᱮᱸ ᱠᱟᱱ ᱛᱟᱢᱟ? 1 ᱵᱚᱪᱷᱚᱨ᱾ 1 ᱵᱚᱪᱷᱚᱨ᱾ ᱦᱮᱸ᱾ ᱵᱤᱥᱮᱥ ᱱᱚᱰᱮ ᱱᱩᱭ ᱱᱚᱰᱮᱱᱤᱡ ᱜᱷᱟᱨᱚᱸᱡᱽ ᱢᱟᱹᱞᱤᱠ ᱨᱮᱱ ᱚᱲᱟᱜ ᱦᱚᱲ, ᱟᱨ ᱱᱩᱭ ᱫᱚ ᱴᱤᱵᱤ ᱨᱳᱜᱽ ᱛᱟᱦᱮᱸ ᱠᱟᱱ ᱛᱟᱭᱟ, ᱵᱟᱭ ᱵᱩᱜᱤᱜ ᱠᱟᱱ ᱛᱟᱦᱮᱸ ᱠᱟᱱᱟ᱾ ᱟᱨ ᱛᱤᱱᱨᱮ ᱱᱩᱭ ᱞᱟᱹᱜᱤᱫ ᱛᱮᱦᱮᱧᱟᱜ ᱫᱤᱱ ᱨᱮ ᱟᱞᱮ ᱱᱚᱰᱮ ᱞᱮ ᱯᱨᱳᱜᱨᱟᱢ ᱠᱮᱫᱟ, ᱟᱨ ᱮᱱᱟᱱ ᱜᱮ ᱠᱟᱡᱟᱠ ᱮ ᱠᱷᱩᱜ ᱮᱫ ᱠᱟᱱ ᱛᱟᱦᱮᱸ ᱠᱟᱱᱟ ᱫᱤᱱ ᱢᱟᱱ ᱨᱮ᱾ ᱵᱤᱥᱮᱥ ᱛᱤᱱ ᱨᱮ ᱯᱨᱳᱜᱨᱟᱢ ᱮᱦᱚᱵ ᱮᱱᱟ, ᱠᱚᱭ ᱜᱤᱨᱡᱟᱹ ᱮᱦᱚᱵ ᱮᱱᱟ, ᱛᱚ ᱱᱩᱭᱟᱜ ᱠᱷᱩᱜ ᱫᱚ ᱵᱚᱱᱫᱚ ᱮᱦᱚᱵ ᱮᱱ ᱛᱟᱭᱟ᱾ ᱟᱨ ᱱᱤᱛᱚᱜ ᱫᱚ ᱢᱚᱡᱽ ᱮ ᱟᱹᱭᱠᱟᱹᱣ ᱫᱟ᱾ ᱢᱚᱡᱽ ᱜᱮᱢ ᱟᱹᱭᱠᱟᱹᱣ ᱫᱟ? ᱦᱮᱸ, ᱢᱚᱡᱽ ᱜᱮ᱾ ᱢᱚᱡᱽ ᱜᱮ? ᱠᱷᱩᱜ ᱠᱚᱢ ᱟᱹᱭᱠᱟᱹᱣ ᱫᱟ? ᱦᱮᱸ, ᱵᱟᱹᱧ ᱟᱹᱭᱠᱟᱹᱣ ᱫᱟ᱾ ᱟᱨ ᱱᱚᱰᱮ ᱦᱚᱸ ᱢᱚᱡᱽ ᱜᱮ ᱟᱹᱭᱠᱟᱹᱣ ᱫᱟ, ᱱᱚᱰᱮ ᱴᱷᱮᱡ᱾ ᱴᱷᱤᱠ, ᱟᱨ ᱱᱚᱰᱮ ᱟᱹᱰᱤ ᱡᱩᱫᱟᱹᱧ ᱟᱹᱭᱠᱟᱹᱣ ᱛᱟᱦᱮᱱ ᱫᱚ, ᱥᱮᱞᱮᱥᱟ ᱦᱚᱲ ᱞᱮᱠᱟ᱾ ᱦᱮᱸ, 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 ᱴᱷᱤᱠ, ᱴᱷᱤᱠ᱾ ᱟᱹᱰᱤ ᱢᱚᱡᱽ ᱱᱩᱭᱟᱜ ᱡᱤᱭᱚᱱ ᱨᱮᱦᱚᱸ ᱯᱨᱚᱵᱷᱩᱭ ᱠᱟᱹᱢᱤ ᱠᱮᱫᱟ, ᱚᱱᱟ ᱧᱩᱛᱩᱢ ᱛᱮ ᱩᱱᱤ ᱤᱥᱚᱨᱟᱜ ᱜᱮ ᱜᱩᱱᱢᱟᱱ ᱡᱚᱦᱟᱨ ᱦᱩᱭᱩᱜ ᱢᱟ᱾ ᱪᱮᱫ ᱠᱚ ᱦᱟᱹᱥᱩ ᱛᱟᱦᱮᱸ ᱠᱟᱱ ᱛᱟᱭᱟ? ᱞᱟᱹᱭ ᱞᱟᱦᱟ ᱜᱮ ᱛᱷᱚᱲᱟ ᱜᱟᱱ ᱤᱭᱟᱹ᱾